ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱩᱱᱟ ᱢᱟᱨᱰᱤ, ᱡᱚᱛᱚ ᱠᱚᱜᱮᱞᱤᱧ ᱥᱟᱹᱜᱩᱱ ᱫᱟᱨᱟᱢᱮᱫ ᱯᱮᱭᱟ ᱛᱮᱦᱮᱧᱟᱜ ᱵᱞᱚᱜ ᱨᱮ᱾ ᱟᱨ ᱛᱮᱦᱮᱧ ᱫᱚ ᱱᱟᱦᱟᱜ ᱚᱲᱟᱜ ᱠᱚᱨᱮ ᱜᱮ ᱢᱮᱱᱟᱜ ᱵᱚᱱᱟ᱾ ᱦᱚᱞᱟ ᱢᱟᱫᱷᱮᱨ ᱢᱟ ᱚᱱᱮ ᱚᱱᱠᱟ ᱵᱟᱯᱞᱟ ᱚᱲᱟᱜ ᱠᱚᱵᱚᱱ ᱪᱟᱞᱟᱣ ᱞᱮᱱᱟ, ᱟᱨ ᱛᱮᱦᱮᱧ ᱫᱚ ᱚᱲᱟᱜ ᱠᱚᱨᱮ ᱜᱮ ᱢᱮᱱᱟᱜ ᱵᱚᱱᱟ, ᱡᱤᱨᱟᱹᱣ ᱵᱟᱲᱟ ᱧᱚᱜ ᱟᱠᱟᱱᱟ ᱵᱚᱱ᱾ ᱟᱨ ᱚᱲᱟᱜ ᱠᱚᱨᱮ ᱜᱮ ᱱᱟᱦᱟᱜ ᱪᱮᱫ ᱠᱚ ᱪᱮᱠᱟ ᱦᱩᱭᱩᱜ ᱠᱟᱱᱟ, ᱚᱱᱟ ᱠᱚᱜᱮ ᱵᱚᱱ ᱧᱮᱞᱟ ᱛᱮᱦᱮᱧᱟᱜ ᱵᱞᱚᱜ ᱨᱮᱫᱚ᱾ ᱟᱨ ᱱᱚᱛᱮ ᱢᱟ ᱛᱮᱦᱮᱧ ᱢᱟ ᱱᱟᱦᱟᱜ ᱚᱱᱠᱟ ᱢᱟ ᱞᱮᱴ ᱜᱮ ᱵᱞᱚᱜ ᱵᱚᱱ ᱮᱦᱚᱵ ᱟᱠᱟᱫ ᱛᱮᱦᱮᱧ ᱢᱟ᱾ ᱮᱱᱠᱷᱟᱱ ᱫᱚ ᱱᱚᱛᱮ ᱢᱟᱭ ᱫᱟᱜᱮᱜᱼᱟ ᱱᱤᱛᱚᱜ ᱢᱟ ᱱᱟᱦᱟᱜ᱾ ᱱᱚᱜᱼᱚ ᱱᱚᱝᱠᱟ ᱱᱚᱛᱮ ᱥᱚᱠᱛᱚᱭ ᱫᱟᱜ ᱠᱮᱫ, ᱟᱨᱦᱚᱸᱭ ᱦᱩᱰᱩᱨᱮᱫ ᱛᱟᱦᱮᱸ ᱫᱚ, ᱟᱨ ᱱᱤᱛᱚᱜ ᱦᱚᱸᱭ ᱦᱩᱰᱩᱨᱮᱫ ᱜᱮᱭᱟ᱾ ᱛᱷᱤᱨ ᱵᱟᱲᱟ ᱠᱟᱛᱮᱫ ᱜᱮ ᱱᱟᱦᱟᱜ ᱚᱰᱚᱠ ᱦᱩᱭ ᱠᱟᱱᱟ᱾ ᱱᱚᱣᱟ ᱫᱚ ᱟᱞᱮ ᱴᱚᱞᱟ ᱠᱟᱱᱟ᱾ ᱟᱨᱦᱚᱸ ᱦᱟᱱᱛᱮ ᱚᱲᱟᱜ ᱠᱚ ᱵᱟᱭ ᱧᱮᱞ ᱴᱷᱤᱠᱟᱹᱜ ᱠᱟᱱᱟ᱾ ᱩᱱᱤ ᱥᱮᱛᱟᱭ ᱫᱩᱲᱩᱵ ᱟᱠᱟᱱ ᱚᱱᱟ ᱠᱷᱚᱱ ᱟᱨ ᱱᱚᱛᱮ ᱜᱮ᱾ ᱦᱮᱸ, ᱱᱮᱛᱟᱨ᱾ ᱚ, ᱱᱮᱛᱟᱨ᱾ ᱚᱱᱟ ᱫᱚ ᱱᱟᱦᱟᱜ ᱟᱞᱮ ᱴᱚᱞᱟ ᱠᱟᱱᱟ ᱛᱟᱵᱚᱱ᱾ ᱫᱟᱜ ᱠᱚᱢᱟᱭ ᱛᱷᱤᱨ ᱵᱟᱲᱟ ᱠᱮᱜᱼᱟ, ᱟᱫᱚ ᱱᱤᱛᱚᱜ ᱫᱚ ᱱᱟᱦᱟᱜ ᱦᱚᱞᱚᱝ ᱦᱩᱲᱩᱝ ᱥᱮᱱ ᱜᱮ ᱪᱟᱞᱟᱜ ᱦᱩᱭᱩᱜ ᱠᱟᱱᱟ᱾ ᱰᱷᱤᱝᱠᱤ ᱛᱮᱜᱮ ᱱᱟᱦᱟᱜ ᱦᱩᱲᱩᱝ ᱦᱩᱭᱩᱜ ᱠᱟᱱᱟ, ᱢᱮᱥᱤᱱ ᱛᱮᱫᱚ ᱵᱟᱝ ᱜᱮ᱾ ᱟᱫᱚ ᱱᱚᱰᱮ ᱦᱩᱱᱟᱹᱝ ᱟᱞᱮ ᱥᱩᱨ ᱨᱮ ᱛᱟᱦᱮᱸ ᱞᱮᱱᱟ, ᱚᱸᱰᱮ ᱢᱟ ᱪᱮᱫ ᱠᱚᱪᱚᱝ ᱪᱤᱠᱟᱹ ᱟᱠᱟᱱᱟ ᱯᱟᱞᱮ ᱫᱚ, ᱮᱱᱠᱷᱟᱱ ᱫᱚ ᱚᱸᱰᱮ ᱫᱚᱠᱚ ᱚᱪᱚᱜ ᱦᱟᱛᱟᱲ ᱠᱟᱜᱼᱟ᱾ ᱟᱨ ᱢᱤᱫ ᱴᱷᱮᱱ ᱪᱟᱞᱟᱣ ᱦᱩᱭᱩᱜ ᱠᱟᱱᱟ, ᱱᱟᱥᱮᱱᱟᱜ ᱮᱴᱟᱜ, ᱤᱱᱟᱹ ᱴᱚᱞᱟ ᱜᱮ, ᱟᱫᱚ ᱚᱱᱟ ᱢᱩᱪᱟᱹᱫ ᱥᱮᱫ ᱫᱷᱟᱨᱮ ᱱᱟᱦᱟᱜ, ᱥᱠᱩᱞ ᱥᱮᱫ, ᱟᱫᱚ ᱚᱸᱰᱮ ᱜᱮ ᱪᱟᱞᱟᱣ ᱦᱩᱭᱩᱜ ᱠᱟᱱᱟ ᱱᱟᱦᱟᱜ᱾ ᱟᱨ ᱟᱭᱳ ᱛᱟᱹᱠᱤᱱ ᱫᱚᱠᱤᱱ ᱢᱟᱲᱟᱝ ᱟᱠᱟᱱᱟ, ᱟᱹᱞᱤᱧ ᱫᱚᱞᱤᱧ ᱛᱟᱭᱱᱚᱢ ᱧᱚᱜ ᱟᱠᱟᱱᱟ ᱪᱮ᱾ ᱚᱸᱰᱮ ᱦᱚᱸ ᱞᱟᱭᱤᱱ ᱯᱟᱲᱟᱣ ᱧᱚᱜᱚᱜ ᱠᱟᱱᱟ ᱛᱚ, ᱮᱱᱠᱷᱟᱱ ᱫᱚ ᱟᱹᱞᱤᱧ ᱫᱚ ᱦᱤᱡᱩᱜ ᱠᱟᱱᱟᱞᱤᱧ, ᱟᱹᱣᱨᱤ ᱥᱮᱴᱮᱨᱚᱜ ᱫᱚ ᱥᱤᱨᱤᱭᱟᱞ ᱠᱚ᱾ ᱱᱤᱛᱚᱜ ᱫᱚ ᱱᱟᱦᱟᱜ ᱵᱚᱱ ᱥᱮᱴᱮᱨ ᱟᱠᱟᱱᱟ ᱱᱚᱰᱮ ᱡᱟᱦᱟᱸ ᱨᱮ ᱱᱟᱦᱟᱜ ᱦᱚᱞᱚᱝ ᱞᱮ ᱦᱩᱲᱩᱝᱮᱜᱼᱟ᱾ ᱱᱚᱜᱼᱚ ᱱᱚᱛᱮ ᱨᱮ, ᱱᱚᱛᱮ ᱨᱮᱞᱮ ᱦᱩᱲᱩᱝᱮᱜᱼᱟ᱾ ᱟᱞᱮᱭᱟᱜ ᱥᱤᱨᱤᱭᱟᱞ ᱫᱚ ᱟᱹᱣᱨᱤᱭᱟᱜᱼᱟ, ᱢᱤᱫᱴᱟᱜ ᱯᱚᱨᱮ ᱱᱟᱦᱟᱜ ᱢᱮᱱᱟᱜᱼᱟ, ᱟᱫᱚ ᱨᱮᱰᱤ ᱤᱫᱤ ᱦᱩᱭᱩᱜ ᱠᱟᱱᱟ᱾ ᱟᱨ ᱱᱚᱜᱼᱚ ᱱᱩᱱᱟᱹᱜ ᱥᱟᱸᱜᱮ ᱞᱮ ᱦᱮᱡ ᱟᱠᱟᱱᱟ᱾ ᱱᱚᱛᱮ ᱨᱮ ᱵᱟᱹᱵᱩ ᱢᱮᱱᱟᱭᱟ, ᱵᱮᱴᱤ ᱢᱮᱱᱟᱭᱟ, ᱱᱩᱜᱼᱩ ᱢᱤᱫᱴᱤᱡ ᱵᱟᱹᱵᱩ, ᱱᱩᱠᱩ ᱠᱚ ᱟᱹᱰᱤ ᱥᱟᱸᱜᱮ᱾ ᱟᱨ ᱡᱚᱛᱚ ᱦᱚᱲ ᱛᱮ ᱱᱟᱦᱟᱜ ᱞᱮ ᱦᱩᱲᱩᱝ ᱜᱚᱫ ᱠᱟᱜᱼᱟ, ᱞᱚᱜᱚᱱ ᱜᱮᱞᱮ ᱦᱩᱲᱩᱝ ᱜᱚᱫ ᱠᱟᱜᱼᱟ, ᱪᱮ? ᱪᱮᱫ ᱮᱢ ᱢᱮᱱᱟ? ᱦᱳᱭ᱾ ᱞᱚᱜᱚᱱ ᱠᱷᱟᱪ ᱠᱷᱟᱪ ᱱᱟᱦᱟᱜ ᱵᱚ ᱞᱮᱵᱮᱫ ᱫᱚ, ᱪᱮ? ᱦᱳᱭ᱾ ᱱᱚᱜᱼᱚᱭ ᱢᱤᱫᱴᱤᱡ ᱵᱟᱹᱵᱩ ᱠᱚᱲᱟ ᱦᱮᱡ ᱮᱱᱟ, ᱱᱚᱛᱮ ᱦᱮᱡ ᱧᱚᱜᱚᱜ ᱢᱮ᱾ ᱟᱨ ᱪᱮᱫ ᱞᱮᱠᱟ ᱠᱷᱚᱵᱚᱨ ᱞᱟᱹᱭ ᱧᱚᱜ ᱢᱮ ᱱᱚᱰᱮ᱾ ᱴᱷᱤᱠ ᱜᱮᱭᱟ᱾ ᱴᱷᱤᱠ ᱜᱮᱭᱟ, ᱪᱮ? ᱪᱮᱫ ᱧᱩᱛᱩᱢ ᱛᱟᱢ? ᱫᱩᱠᱷᱤᱥᱟᱢ ᱦᱟᱸᱥᱫᱟ᱾ ᱫᱩᱠᱷᱤᱨᱟᱢ ᱦᱟᱸᱥᱫᱟ? ᱫᱩᱠᱷᱤᱥᱟᱢ ᱦᱟᱸᱥᱫᱟ᱾ ᱚ, ᱫᱩᱠᱷᱤᱥᱟᱢ ᱦᱟᱸᱥᱫᱟ᱾ ᱚᱠᱟᱨᱮ ᱛᱟᱯᱮ? ᱢᱤᱫᱴᱤᱡ ᱯᱷᱳᱴᱳ ᱠᱟᱱᱟ᱾ ᱚᱲᱟᱜ ᱛᱟᱯᱮ ᱚᱠᱟᱨᱮ? ᱚᱱᱛᱮ ᱨᱮ᱾ ᱟᱨ ᱟᱹᱛᱩ ᱨᱮᱱᱟᱜ ᱧᱩᱛᱩᱢ ᱫᱚ? ᱪᱮᱫ? ᱟᱹᱛᱩ ᱧᱩᱛᱩᱢ ᱛᱟᱯᱮ? ᱨᱩᱛᱩ ᱜᱷᱩᱴᱩ᱾ ᱨᱩᱛᱩ ᱜᱷᱩᱴᱩ? ᱟᱪᱪᱷᱟ, ᱴᱷᱤᱠ ᱜᱮᱭᱟ ᱛᱚᱵᱮ᱾ ᱦᱩᱲᱩᱢ ᱦᱩᱭ ᱠᱮᱫ ᱛᱟᱯᱮ ᱵᱟᱝᱟ? ᱟᱹᱣᱨᱤᱭᱟ? ᱵᱟᱢ ᱞᱮᱵᱮᱫᱮᱜᱼᱟ ᱟᱢ ᱫᱚ, ᱪᱮᱫ ᱫᱟᱹᱲ ᱜᱮᱢ ᱫᱟᱹᱲ ᱵᱟᱲᱟᱭᱮᱫᱼᱟ, ᱟᱪᱪᱷᱟ? ᱫᱩ, ᱟᱢ ᱦᱚᱸ ᱦᱟᱸᱰᱮ ᱦᱩᱲᱩ ᱧᱚᱜ ᱢᱮ ᱫᱩ᱾ ᱞᱮᱵᱮᱫ ᱧᱚᱜ ᱢᱮ ᱦᱟᱸᱰᱮ᱾ ᱫᱩ, ᱞᱮᱵᱮᱫ, ᱦᱟᱹᱱᱤ ᱧᱮᱞᱮ ᱢᱮ᱾ ᱩᱱᱤ ᱵᱟᱹᱵᱩ ᱛᱟᱯᱮ ᱧᱮᱞᱮ ᱢᱮ ᱦᱟᱹᱱᱤ᱾ ᱪᱟᱞᱟᱜ᱾ ᱟᱯᱮ ᱵᱟᱹᱵᱩ ᱦᱩᱲᱩᱝ ᱪᱮ? ᱦᱩᱲᱩᱝ ᱪᱮ ᱵᱟᱝᱟ? ᱟᱢ ᱫᱚ ᱱᱚᱛᱮ ᱨᱮᱢ ᱫᱟᱹᱲ ᱵᱟᱲᱟᱭ ᱠᱟᱱᱟ, ᱪᱮ? ᱩᱱᱠᱩ ᱱᱟᱦᱟᱜ ᱠᱚ ᱦᱩᱭ ᱠᱮᱫ ᱠᱷᱟᱱ, ᱟᱫᱚ ᱟᱞᱮᱭᱟᱜ ᱯᱟᱹᱲᱤ ᱱᱟᱦᱟᱜ ᱤᱱᱟᱹᱜ ᱜᱷᱟᱹᱲᱤᱡ ᱛᱟᱺᱜᱤ ᱧᱚᱜ ᱯᱟᱲᱟᱜᱼᱟ ᱢᱤᱫ ᱰᱚᱸᱰᱮᱠ᱾ ᱟᱨ ᱱᱚᱜᱼᱚᱭ ᱛᱚᱨᱟ ᱰᱟᱴᱟ ᱫᱮᱠᱷᱟᱜᱼᱟ ᱯᱷᱩᱜᱲᱤ᱾ ᱢᱟ ᱰᱟᱴᱟ ᱛᱟᱢ ᱫᱮᱠᱷᱟᱣ ᱧᱚᱜ ᱢᱮ᱾ ᱱᱚᱜᱼᱚᱭ ᱮᱦᱚᱵ ᱩᱛᱟᱹᱨ ᱠᱮᱜᱼᱟ ᱵᱚᱱ ᱦᱩᱲᱩᱝ ᱫᱚ᱾ ᱯᱨᱚᱛᱷᱚᱢ ᱱᱟᱦᱟᱜ ᱟᱹᱠᱤᱱ ᱠᱤᱱ ᱦᱩᱲᱩᱝᱟ, ᱤᱱᱟᱹ ᱯᱚᱨᱮ ᱱᱟᱦᱟᱜ ᱟᱹᱞᱤᱧ ᱵᱤᱴᱤ ᱛᱟᱹᱞᱤᱧ, ᱦᱮᱸ ᱪᱮ ᱢᱟᱹᱭ? ᱟᱞᱟᱝ ᱛᱤᱱᱟᱹᱜ ᱯᱚᱨᱮ? ᱟᱪᱪᱷᱟ, ᱛᱚ ᱱᱩᱠᱤᱱ ᱢᱟᱲᱟᱝ ᱠᱤᱱ ᱦᱩᱭ ᱞᱮᱜᱮ ᱱᱟᱦᱟᱜ, ᱤᱱᱟᱹ ᱯᱚᱨᱮ ᱟᱹᱞᱤᱧ ᱢᱤᱫ ᱫᱷᱟᱣ᱾ ᱟᱨ ᱢᱮᱱᱟᱜ ᱠᱚᱣᱟ ᱟᱨᱦᱚᱸ ᱦᱟᱱᱛᱮ ᱨᱮ ᱟᱹᱰᱤ ᱜᱟᱱ ᱛᱟᱵᱚᱱ ᱡᱚᱴᱟᱣ ᱠᱚ᱾ ᱚᱸᱰᱮ ᱫᱚ ᱟᱞᱚᱢ ᱥᱩᱜᱟ, ᱦᱳᱭ᱾ ᱦᱳᱭ ᱪᱮ? ᱵᱟᱡᱟᱣ ᱚᱸᱰᱮ ᱫᱚ᱾ ᱟᱭᱳ ᱱᱟᱦᱟᱜ ᱜᱮᱞᱮᱡ ᱚᱰᱚᱠᱟ, ᱟᱢ ᱫᱚ ᱟᱞᱚᱢ ᱥᱟᱵᱟ ᱚᱸᱰᱮ ᱫᱚ᱾ ᱵᱟᱹᱦᱩ ᱦᱚᱸᱭ ᱞᱟᱸᱜᱟ ᱤᱫᱤ ᱠᱟᱱᱟ, ᱟᱭᱳ ᱦᱚᱸᱭ ᱞᱟᱸᱜᱟᱭᱮᱱᱟ᱾ ᱛᱚ ᱱᱚᱣᱟ ᱠᱚᱫᱚ ᱱᱟᱦᱟᱜ ᱡᱚᱛᱚ ᱨᱚᱡᱚ ᱵᱟᱠᱷᱨᱟ ᱵᱚᱱ ᱦᱚᱞᱚᱝᱮᱜᱼᱟ᱾ ᱜᱟᱯᱟ ᱞᱮ ᱨᱚᱡᱚᱜ ᱠᱟᱱᱟ ᱪᱮ ᱢᱮᱭᱟᱝ ᱞᱮ ᱨᱚᱡᱚᱜ ᱠᱟᱱᱟ, ᱟᱫᱚ ᱢᱮᱭᱟᱝ ᱜᱮ ᱱᱟᱦᱟᱜ ᱯᱨᱳᱜᱨᱟᱢ ᱫᱚ ᱢᱮᱱᱟᱜᱼᱟ, ᱞᱟᱜᱽᱬᱮ ᱮᱱᱮᱡ ᱠᱚ ᱟᱨ ᱨᱩ ᱦᱮᱯᱨᱟᱣ ᱠᱚ᱾ ᱞᱟᱸᱜᱟ ᱤᱫᱤ ᱠᱟᱱᱟ, ᱞᱟᱸᱫᱟᱭᱮᱜᱼᱟ᱾ ᱟᱨ ᱟᱭᱳ ᱦᱚᱸ ᱚᱱᱛᱮ ᱨᱮ᱾ ᱞᱟᱸᱜᱟᱜ ᱠᱟᱱᱟᱞᱤᱧ ᱞᱚᱜᱚᱱ᱾ ᱵᱩᱰᱷᱤ ᱤᱫᱤᱭᱮᱱ ᱠᱷᱟᱱ ᱟᱭᱳ ᱫᱚ ᱟᱫᱚᱭ ᱞᱟᱸᱜᱟ ᱜᱚᱫ ᱱᱟ᱾ ᱚᱱᱟᱛᱮ ᱞᱟᱸᱜᱟ ᱜᱚᱫ ᱮᱱᱟᱹᱧ᱾ ᱟᱡ ᱢᱤᱫ ᱫᱷᱟᱣ ᱵᱤᱰᱟᱹᱣ ᱞᱟᱹᱜᱤᱫ᱾ ᱟᱢ ᱵᱤᱰᱟᱹᱣ ᱢᱮ᱾ ᱪᱚᱞᱚ, ᱪᱚᱞᱚ᱾ ᱵᱟᱭ ᱛᱩᱞ ᱫᱟᱲᱮᱭᱟᱜ ᱠᱟᱱᱟ, ᱦᱮᱸ ᱪᱮ? ᱦᱚᱸ, ᱦᱚᱸ, ᱦᱩᱭᱱᱟ, ᱦᱩᱭᱱᱟ᱾ ᱦᱩᱭᱱᱟ, ᱦᱟᱱᱛᱮ ᱞᱮᱸᱡᱮᱨᱟ, ᱤᱱᱟᱹᱜ ᱜᱮ᱾ ᱟᱫᱷᱟ ᱫᱚ ᱱᱟᱦᱟᱜ ᱦᱩᱭ ᱤᱫᱤ ᱜᱚᱫ ᱟᱠᱟᱱᱟ᱾ ᱦᱟᱸ, ᱱᱮᱛᱟᱨ ᱴᱩᱝᱠᱤ ᱨᱮ ᱢᱮᱱᱟᱜᱼᱟ᱾ ᱟᱨ ᱱᱮᱜᱼᱮ ᱱᱤᱭᱟᱹ ᱱᱟᱦᱟᱜ ᱵᱟᱹᱠᱤ ᱠᱟᱱᱟ ᱠᱚᱢ ᱫᱷᱟᱨᱟ᱾ ᱟᱨ ᱩᱱᱠᱩ ᱛᱚᱨᱟ ᱩᱱᱟᱹᱜ ᱥᱟᱸᱜᱮ᱾ ᱡᱚᱛᱚ ᱦᱚᱲ ᱠᱚ ᱪᱷᱩᱴᱟᱹᱣ ᱮᱱᱟ᱾ ᱮᱠ, ᱫᱩᱭ, ᱛᱤᱱ, ᱪᱟᱨ, ᱯᱟᱸᱪ, ᱪᱷᱚ ᱡᱚᱱ᱾ ᱪᱷᱚ ᱡᱚᱱ ᱠᱚ ᱦᱩᱭᱱᱟ ᱩᱱᱠᱩ᱾ ᱯᱩᱨᱟᱹ ᱪᱷᱩᱴᱟᱹᱣ ᱠᱟᱱᱟ ᱠᱚ᱾ ᱫᱮᱞᱟ, ᱥᱯᱤᱰ ᱛᱮᱵᱚᱱ ᱧᱮᱞ ᱧᱚᱜ ᱠᱚᱣᱟ ᱪᱮᱫ ᱞᱮᱠᱟ ᱠᱚ ᱦᱤᱞᱟᱹᱜ ᱠᱟᱱᱟ᱾ ᱟᱨ ᱞᱟᱹᱴᱩ ᱞᱮᱱᱠᱷᱟᱱ ᱠᱚ ᱡᱩᱞᱩᱝᱟ ᱪᱮ ᱵᱟᱝ? ᱱᱤᱛᱚᱜ ᱢᱟ ᱱᱚᱜᱼᱚ ᱱᱩᱠᱩ ᱯᱩᱨᱟᱹ ᱠᱚ ᱡᱩᱞᱩᱝ ᱟᱠᱟᱱ ᱱᱤᱛᱚᱜ ᱢᱟ᱾ ᱞᱟᱹᱴᱩ ᱠᱟᱛᱮ ᱫᱚ ᱦᱟᱸᱜ ᱠᱚ ᱡᱩᱞᱩᱝᱚᱜ ᱠᱟᱱᱟ ᱪᱮ ᱵᱟᱝ? ᱟᱯᱮ ᱵᱚᱱ ᱧᱮᱞ ᱠᱚᱣᱟ ᱱᱟᱦᱟᱜ ᱞᱟᱹᱴᱩ ᱠᱟᱛᱮ ᱫᱚ᱾ ᱟᱨ ᱦᱮᱡ ᱧᱚᱜᱚᱜ ᱯᱮ ᱱᱟᱰᱮ, ᱱᱟᱰᱮ ᱦᱮᱡ ᱧᱚᱜᱚᱜ ᱯᱮ, ᱞᱟᱸᱜᱟᱭᱮᱱᱟ ᱯᱮ ᱯᱟᱞᱮ ᱫᱚ, ᱱᱟᱛᱮ ᱡᱤᱨᱟᱹᱣ ᱧᱚᱜ ᱞᱮᱱ ᱯᱮ᱾ ᱦᱮᱸ? ᱵᱟᱯᱮ ᱞᱟᱸᱜᱟᱣ ᱟᱠᱟᱱᱟ? ᱢᱟ, ᱩᱱᱠᱩ ᱢᱟ ᱵᱟᱠᱚ ᱞᱟᱸᱜᱟᱜ ᱠᱟᱱ ᱫᱚ᱾ ᱩᱛᱟᱹᱨᱟ᱾ ᱟᱢ ᱩᱛᱟᱹᱨᱮᱢ ᱞᱟᱸᱜᱟᱜᱼᱟ? ᱵᱟᱠᱚ ᱞᱟᱸᱜᱟᱜ ᱠᱟᱱᱟ, ᱞᱟᱸᱜᱟ ᱜᱮ᱾ ᱟᱞᱚᱯᱮ᱾ ᱰᱷᱤᱝᱠᱤ ᱠᱚᱯᱮ ᱨᱟᱹᱯᱩᱫᱟ᱾ ᱞᱮᱵᱮᱫ ᱟᱞᱚᱯᱮ ᱞᱮᱵᱮᱫ ᱪᱚᱠᱲᱮᱭᱟ, ᱦᱳᱭ᱾ ᱦᱮᱸ? ᱪᱮᱫ ᱞᱮᱠᱟ ᱥᱟᱨ? ᱞᱮᱵᱮᱫ ᱪᱚᱠᱲᱮ ᱩᱛᱟᱹᱨᱟᱯᱮ ᱪᱮ? ᱟᱞᱚᱯᱮ ᱞᱮᱵᱮᱫ ᱨᱟᱹᱯᱩᱫᱟ, ᱦᱳᱭ᱾ ᱟᱪᱪᱷᱟ, ᱦᱩᱭ ᱞᱮᱜᱮ ᱱᱟᱦᱟᱜ ᱞᱮ, ᱤᱱᱟᱹ ᱯᱚᱨ ᱱᱟᱦᱟᱜ ᱵᱚᱱ ᱧᱮᱞᱟ ᱛᱤᱱᱟᱹᱜ ᱰᱷᱮᱨ ᱞᱮ ᱦᱩᱲᱩᱝ ᱠᱮᱜᱼᱟ᱾ ᱦᱳᱭ᱾ ᱪᱚᱞᱚ᱾ ᱵᱮᱨᱮᱫ ᱵᱟᱝᱟ᱾ ᱟᱨ ᱦᱩᱲᱩ ᱠᱚᱫᱚ ᱵᱚᱱ ᱦᱩᱭ ᱠᱮᱜᱼᱟ ᱚᱱᱮ ᱛᱟᱨᱟ᱾ ᱟᱭᱳ ᱦᱮᱨᱢᱮᱫ ᱟᱠᱟᱫ᱾ ᱟᱨ ᱟᱫᱷᱟᱱ ᱫᱚ ᱛᱟᱞᱮ ᱠᱚ ᱫᱟᱹᱲ ᱤᱫᱤ ᱜᱚᱫ ᱠᱮᱜᱼᱟ᱾ ᱟᱨ ᱱᱩᱠᱤᱱ ᱫᱚᱠᱤᱱ ᱢᱟᱲᱟᱝ ᱠᱟᱱᱟ ᱟᱨ ᱚᱱᱮ ᱚᱱᱠᱟᱜ ᱠᱟᱱᱟ ᱠᱤᱱ᱾ ᱟᱞᱚᱵᱤᱱ ᱜᱤᱰᱤᱭᱟ, ᱚᱱᱟ ᱫᱚ ᱥᱤᱢ ᱱᱟᱦᱟᱜ ᱵᱚᱱ ᱮᱢᱟ ᱠᱚᱣᱟ᱾ ᱦᱟᱹᱱᱤ ᱚᱱᱛᱮ ᱨᱮ ᱵᱤᱴᱤ ᱫᱚ, ᱦᱟᱹᱱᱤ᱾ ᱦᱮᱸ, ᱵᱟᱝ᱾ ᱥᱟᱵ ᱠᱟᱜ ᱢᱮ, ᱞᱟᱹᱰᱩ ᱱᱟᱦᱟᱜ ᱤᱧ ᱠᱤᱨᱤᱧᱟᱢ ᱫᱚ᱾ ᱱᱩᱠᱩ ᱱᱚᱛᱮ ᱨᱮ ᱟᱨ ᱱᱩᱠᱤᱱ ᱟᱭᱳ ᱛᱟᱹᱠᱤᱱ᱾ ᱟᱨ ᱚᱲᱟᱜ ᱵᱚᱱ ᱥᱮᱴᱮᱨ ᱮᱱᱟ᱾ ᱱᱚᱜᱼᱚᱭ ᱱᱤᱱᱟᱹᱜ ᱱᱟᱦᱟᱜ ᱵᱚᱱ ᱟᱹᱜᱩ ᱠᱮᱜᱼᱟ᱾ ᱱᱚᱜᱼᱚᱭ ᱱᱤᱱᱟᱹᱜ ᱵᱚᱱ ᱦᱚᱞᱚᱝ ᱟᱹᱜᱩ ᱠᱮᱜᱼᱟ᱾ ᱛᱚ ᱟᱨᱦᱚᱸ ᱱᱤᱛᱚᱜ ᱫᱚ ᱚᱲᱟᱜ ᱠᱚᱨᱮ ᱪᱮᱫ ᱠᱚ ᱪᱮᱠᱟ ᱦᱩᱭᱩᱜᱼᱟ, ᱚᱱᱟ ᱠᱚᱵᱚᱱ ᱧᱮᱞᱟ ᱱᱟᱦᱟᱜ᱾ ᱛᱚ ᱫᱟᱜ ᱞᱮᱠᱟ ᱵᱩᱡᱷᱟᱹᱜ ᱠᱟᱱᱟ ᱛᱮᱦᱮᱧ ᱦᱚᱸ ᱱᱟᱦᱟᱜ᱾ ᱮᱱᱟᱝ ᱢᱟᱭ ᱫᱟᱜ ᱠᱮᱜᱼᱟ, ᱱᱤᱛᱚᱜ ᱟᱨᱦᱚᱸ ᱫᱟᱜ ᱞᱮᱠᱟ ᱵᱩᱡᱷᱟᱹᱜ ᱠᱟᱱᱟ᱾ ᱟᱫᱚ ᱟᱹᱭᱩᱵ ᱡᱚᱢ ᱢᱟᱯᱮ ᱵᱟᱲᱟᱭ ᱜᱮᱭᱟ, ᱡᱚᱛᱚ ᱦᱚᱲ ᱚᱲᱟᱜ ᱨᱮᱜᱮ ᱯᱟᱞᱮᱫ ᱠᱚ ᱡᱚᱜᱽ ᱜᱮᱭᱟ ᱱᱚᱜᱼᱚ ᱱᱚᱝᱠᱟ᱾ ᱥᱟᱯᱷᱟ ᱫᱷᱟᱨᱟ ᱵᱩᱡᱷᱟᱹᱜᱼᱟ ᱮᱱᱠᱷᱟᱱ᱾ ᱡᱚᱜ ᱦᱩᱭ ᱠᱮᱜᱼᱟᱢ ᱪᱮ ᱟᱹᱣᱨᱤ? ᱪᱟᱹᱞᱩ ᱟᱠᱟᱜ ᱟᱢ? ᱡᱚᱜ ᱦᱩᱭ ᱜᱚᱫ ᱠᱮᱜᱼᱟ ᱪᱮ? ᱟᱨ ᱱᱚᱣᱟ ᱨᱟᱪᱟ ᱫᱚ ᱱᱟᱜ ᱦᱩᱭ ᱠᱮᱜᱼᱟ, ᱱᱚᱜᱼᱚᱭ ᱯᱩᱨᱟᱹ ᱪᱤᱠ ᱪᱤᱠ ᱜᱚᱫ ᱠᱮᱜᱼᱟᱭ᱾ ᱟᱨ ᱦᱟᱱᱛᱮ ᱫᱟᱜ ᱦᱤᱡᱩᱜ ᱞᱮᱠᱟ ᱵᱩᱡᱷᱟᱹᱜ ᱠᱟᱱᱟ ᱯᱩᱨᱟᱹ᱾ ᱟᱨ ᱚᱱᱟ ᱯᱟᱥᱴᱟ ᱱᱟᱜ, ᱚᱱᱟ ᱦᱟᱱᱟ ᱯᱟᱥᱴᱟ ᱨᱟᱪᱟ ᱟᱹᱣᱨᱤ ᱡᱚᱜ ᱦᱩᱭᱟ, ᱱᱚᱰᱮ ᱫᱚ ᱠᱚᱢᱯᱞᱤᱴ ᱠᱮᱜᱼᱟᱭ᱾ ᱱᱤᱛᱚᱜ ᱫᱚ ᱪᱷᱟᱫᱽ ᱪᱮᱛᱟᱱ ᱥᱮᱫ ᱠᱷᱚᱱ ᱵᱚᱱ ᱧᱮᱞ ᱧᱚᱜᱟ ᱱᱚᱛᱮ᱾ ᱫᱟᱜ ᱞᱮᱠᱟ ᱱᱟᱜ ᱵᱩᱡᱷᱟᱹᱜ ᱠᱟᱱᱟ ᱛᱚ, ᱟᱫᱚ ᱚᱱᱟᱜᱮ ᱱᱟᱜ ᱪᱮᱛᱟᱱ ᱠᱷᱚᱱ ᱵᱚᱱ ᱧᱮᱞᱟ, ᱱᱚᱣᱟ ᱪᱮᱛᱟᱱ ᱠᱷᱚᱱ᱾ ᱱᱚᱜᱼᱚ ᱱᱚᱝᱠᱟ ᱢᱮᱱᱟᱜ ᱞᱮᱭᱟ, ᱟᱹᱰᱤ ᱥᱟᱸᱜᱮ ᱜᱮ᱾ ᱟᱞᱮ ᱫᱚ ᱜᱷᱟᱱᱮ ᱜᱮᱞᱮ ᱛᱟᱦᱮᱸ ᱠᱚᱜᱼᱟ ᱱᱚᱝᱠᱟ ᱜᱮ᱾ ᱜᱷᱟᱱᱮ ᱜᱮᱵᱚ ᱛᱟᱦᱮᱸ ᱠᱚᱜᱼᱟ ᱪᱮ? ᱦᱳᱭ᱾ ᱜᱷᱟᱱᱮ ᱜᱮ᱾ ᱱᱚᱝᱠᱟ᱾ ᱱᱩᱭ ᱢᱤᱫᱴᱟᱝ ᱱᱚᱛᱮ ᱨᱮ ᱮᱠ, ᱫᱩᱭ, ᱛᱤᱱ, ᱪᱟᱨ, ᱯᱟᱸᱪ, ᱟᱨ ᱱᱩᱭ ᱢᱤᱫᱴᱟᱝ ᱪᱷᱚ᱾ ᱟᱞᱮ ᱫᱚ ᱜᱷᱟᱱᱮ ᱜᱮᱯᱮ ᱧᱟᱢᱟ, ᱟᱞᱮ ᱧᱟᱢ ᱫᱚ ᱟᱞᱜᱟ ᱜᱮᱭᱟ᱾ ᱦᱚᱞᱚᱝ ᱠᱚᱢᱟᱞᱮ ᱯᱤᱥᱟᱹ ᱟᱹᱜᱩ ᱠᱮᱫ ᱜᱮᱭᱟ, ᱟᱫᱚ ᱨᱮᱸᱜᱮᱡ ᱵᱟᱲᱟ ᱜᱚᱫ ᱠᱮᱫ ᱠᱚᱣᱟ, ᱚᱱᱟᱛᱮ ᱱᱟᱜ ᱠᱟᱹᱡ ᱠᱟᱹᱡ ᱠᱷᱟᱹᱡᱟᱹᱲᱤ ᱞᱮ ᱟᱹᱜᱩ ᱧᱚᱜ ᱟᱠᱟᱜᱼᱟ᱾ ᱟᱨ ᱱᱚᱝᱠᱟ ᱛᱮᱞᱮ ᱫᱩᱲᱩᱵ ᱟᱠᱟᱱᱟ᱾ ᱱᱚᱰᱮ ᱠᱷᱚᱱ ᱮᱦᱚᱵ ᱠᱟᱛᱮ ᱱᱚᱝᱠᱟ ᱛᱮᱞᱮ ᱫᱩᱲᱩᱵ ᱠᱟᱱᱟ, ᱱᱚᱝᱠᱟ ᱛᱮ, ᱱᱚᱝᱠᱟ ᱛᱮ ᱱᱟᱰᱮ ᱫᱷᱟᱹᱨᱤᱡ, ᱱᱟᱰᱮ᱾ ᱟᱨ ᱱᱤᱛᱚᱜ ᱫᱚ ᱱᱚᱜᱼᱚ ᱱᱟ ᱜᱮᱵᱚ ᱡᱚᱢ ᱧᱚᱜᱟ, ᱠᱷᱟᱹᱡᱟᱹᱲᱤ᱾ ᱛᱤᱱᱟᱹᱜ ᱜᱟᱱᱟ ᱛᱟᱞᱮ? ᱠᱚᱢ ᱫᱷᱟᱨᱟ ᱠᱷᱟᱱ ᱱᱟᱜ ᱠᱚᱢ ᱠᱚᱢ ᱫᱷᱟᱨᱟ ᱜᱮᱞᱮ ᱡᱚᱢᱟ᱾ ᱩᱱᱟᱹᱜ ᱠᱷᱟᱴᱟᱣ ᱧᱚᱜ ᱮᱱ ᱫᱚᱞᱮ, ᱠᱟᱹᱢᱤ ᱠᱮᱫ ᱫᱚᱞᱮ᱾ ᱢᱟ ᱦᱤᱡᱩᱜ ᱯᱮ ᱛᱟᱵᱚᱱ, ᱢᱤᱫ ᱦᱚᱲ, ᱢᱤᱫ ᱦᱚᱲ᱾ ᱦᱩᱭᱱᱟ᱾ ᱟᱨ ᱱᱤᱛᱚᱜ ᱫᱚ ᱟᱵᱚ ᱦᱚᱸᱵᱚ ᱡᱚᱢ ᱧᱚᱜ ᱞᱮᱜᱮ᱾ ᱟᱨ ᱠᱷᱟᱹᱡᱟᱹᱲᱤ ᱡᱚᱢ ᱠᱚᱫᱚ ᱞᱮ ᱦᱩᱭ ᱜᱚᱫ ᱠᱮᱜᱼᱟ᱾ ᱟᱨ ᱱᱤᱛᱚᱜ ᱫᱚ ᱱᱟᱜ ᱵᱟᱹᱠᱤ ᱢᱮᱱᱟᱜᱼᱟ ᱱᱟᱭᱤᱴ ᱨᱮ ᱱᱟᱜ ᱤᱱᱟᱹ 8-9 ᱵᱟᱡᱮ ᱥᱮᱫ ᱨᱮ ᱢᱤᱫᱴᱟᱝ ᱡᱚᱴᱟᱣ ᱱᱟᱜ ᱦᱤᱡᱩᱜ ᱠᱟᱱᱟ, ᱟᱞᱮ ᱟᱹᱛᱩ ᱨᱤᱱᱤᱡ ᱜᱮ᱾ ᱟᱫᱚ ᱩᱱᱤ ᱫᱟᱨᱟᱢ ᱜᱮ ᱱᱟᱦᱟᱜ ᱪᱟᱞᱟᱣ ᱦᱩᱭᱩᱜᱼᱟ ᱟᱨ ᱩᱱᱤ ᱥᱟᱞᱟᱜ ᱦᱚᱸᱵᱚᱱ ᱠᱟᱛᱷᱟᱜᱼᱟ ᱚᱸᱰᱮ ᱜᱮ᱾ ᱪᱮᱫ ᱛᱮ ᱦᱮᱡ ᱮᱱᱟᱭ, ᱚᱠᱟ ᱠᱷᱚᱱᱮ ᱦᱤᱡᱩᱜ ᱠᱟᱱᱟ, ᱚᱱᱟ ᱠᱚ ᱱᱟᱦᱟᱜ ᱡᱚᱛᱚᱣᱟᱜ ᱵᱚᱱ ᱠᱟᱛᱷᱟᱜᱼᱟ᱾ ᱟᱨ ᱫᱮᱞᱟ ᱵᱚᱱ ᱛᱚᱵᱮ ᱠᱤᱪᱷᱩ ᱜᱷᱟᱹᱲᱤᱡ ᱵᱚᱱ ᱛᱟᱺᱜᱤ ᱧᱚᱜᱟ ᱟᱨ ᱩᱱᱤ ᱫᱟᱨᱟᱢ ᱵᱚᱱ ᱪᱟᱞᱟᱜᱼᱟ᱾ ᱛᱚ ᱡᱚᱴᱟᱣ ᱠᱚᱫᱚ ᱱᱟᱦᱟᱜ ᱵᱚᱱ ᱫᱟᱨᱟᱢ ᱟᱹᱜᱩ ᱠᱮᱫᱮᱭᱟ᱾ ᱩᱱᱤ ᱚᱱᱛᱮ ᱨᱮ ᱚᱲᱟᱜ ᱮ ᱠᱷᱟᱹᱲᱮᱜᱼᱟ᱾ ᱛᱮᱦᱮᱧ ᱢᱟ ᱱᱟᱦᱟᱜ ᱧᱩᱛ ᱜᱮᱭᱟ, ᱮᱱᱠᱷᱟᱱ ᱵᱮᱥ ᱴᱷᱤᱠ ᱵᱟᱹᱧ ᱫᱮᱠᱷᱟᱣ ᱟᱵᱚᱱ ᱠᱟᱱᱟ᱾ ᱜᱟᱯᱟ ᱜᱮ ᱱᱟᱦᱟᱜ ᱤᱧ ᱫᱮᱠᱷᱟᱣ ᱟᱵᱚᱱᱟ ᱚᱠᱚᱭ ᱠᱟᱱᱟᱭ ᱩᱱᱤ ᱠᱚᱲᱟ ᱪᱮ ᱠᱩᱲᱤ ᱠᱚ ᱪᱮ ᱵᱟᱹᱦᱩ ᱠᱚ ᱱᱟᱦᱟᱜ ᱟᱹᱜᱩ ᱟᱠᱟᱫ ᱠᱚᱣᱟ᱾ ᱚᱱᱟ ᱫᱚ ᱜᱟᱯᱟ ᱜᱮᱵᱚᱱ ᱧᱮᱞ ᱠᱚᱣᱟ᱾ ᱟᱨ ᱛᱮᱦᱮᱧᱟᱜ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱜᱼᱟ᱾ ᱱᱚᱜᱼᱚ ᱱᱚᱝᱠᱟ ᱜᱮᱞᱮ ᱜᱤᱛᱤᱡ ᱠᱟᱱᱟ ᱵᱟᱨᱦᱮ ᱨᱮ᱾ ᱩᱫᱽᱜᱟᱹᱨ ᱠᱟᱱ ᱫᱚ ᱩᱱᱟᱹᱜ, ᱟᱨᱦᱚᱸ ᱛᱮᱦᱮᱧ ᱢᱟ ᱟᱹᱰᱤ ᱥᱚᱠᱛᱚ ᱜᱮ ᱫᱟᱜ ᱟᱠᱟᱫ, ᱮᱱᱠᱷᱟᱱ ᱫᱚ ᱵᱟᱨᱦᱮ ᱠᱚᱨᱮ ᱜᱮ ᱜᱤᱛᱤᱡ ᱵᱟᱲᱟ ᱦᱩᱭᱩᱜ ᱠᱟᱱᱟ᱾ ᱟᱨ ᱛᱮᱦᱮᱧᱟᱜ ᱵᱞᱚᱜ ᱫᱚ ᱱᱤᱱᱟᱹᱜ ᱜᱮᱵᱚᱱ ᱫᱚᱦᱚᱭᱮᱜᱼᱟ᱾ ᱟᱨ ᱱᱟᱦᱟᱜ ᱚᱱᱠᱟ ᱜᱮ ᱜᱟᱯᱟ ᱵᱚᱱ ᱧᱟᱯᱟᱢᱟ, ᱫᱤᱥᱚᱢ ᱠᱚᱨᱮᱱᱟᱜ ᱦᱟᱞᱪᱟᱞ ᱠᱚᱵᱚᱱ ᱵᱟᱰᱟᱭᱟ᱾ ᱦᱳᱭ, ᱢᱟ ᱛᱚᱵᱮ ᱡᱚᱛᱚ ᱠᱚᱜᱮ ᱥᱟᱹᱜᱩᱱ ᱡᱚᱦᱟᱨ᱾